ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱛᱮᱦᱮᱧ ᱟᱯᱮ ᱠᱚ ᱡᱚᱛᱚ ᱠᱚᱜᱮ ᱥᱟᱹᱜᱩᱱ ᱫᱟᱨᱟᱢ ᱟᱹᱞᱤᱧᱟᱜ ᱢᱤᱱᱤ ᱵᱞᱚᱜ ᱵᱷᱤᱰᱤᱭᱳ ᱨᱮ᱾ ᱥᱳ, ᱱᱤᱛᱚᱜ ᱫᱚ ᱱᱟᱦᱟᱜ ᱚᱰᱚᱠ ᱥᱮᱴᱮᱨ ᱟᱠᱟᱱᱟ ᱱᱟᱦᱟᱜ ᱞᱮ ᱟᱞᱮ, ᱟᱨ ᱪᱟᱞᱟᱜ ᱞᱟᱹᱜᱤᱫ ᱱᱟᱦᱟᱜ ᱞᱮ ᱢᱟᱨᱠᱮᱴᱤᱝ ᱞᱟᱹᱜᱤᱫ ᱛᱮ᱾ ᱛᱚ, ᱱᱚᱰᱮ ᱦᱚᱯᱚᱱ ᱵᱤᱴᱤ ᱥᱟᱵ ᱞᱟᱜᱼᱟᱭ ᱛᱟᱦᱮᱸ ᱫᱚ ᱯᱷᱳᱱ, ᱟᱨ ᱱᱤᱛᱚᱜ ᱟᱹᱞᱤᱧ ᱱᱚᱛᱮ ᱨᱮ ᱦᱟᱡᱵᱮᱱᱰ ᱮᱠᱪᱩᱭᱮᱞᱤ ᱥᱠᱩᱴᱤ ᱛᱟᱞᱮ ᱯᱚᱢᱪᱚᱨ ᱡᱚᱜ ᱞᱮᱱᱟ, ᱥᱳ ᱚᱱᱟ ᱠᱟᱹᱴᱤᱡ ᱞᱮ ᱯᱚᱢᱯ ᱡᱚᱜ ᱠᱮᱜᱼᱟ ᱞᱮ ᱠᱟᱹᱴᱤᱡ ᱪᱩᱞᱩᱝ᱾ ᱮᱠᱪᱩᱭᱮᱞᱤ ᱠᱟᱹᱴᱤᱡ ᱫᱷᱟᱨᱟ ᱜᱮ ᱯᱚᱢᱪᱚᱨ ᱡᱚᱜ ᱞᱮᱱᱟ, ᱛᱚ ᱚᱸᱰᱮ ᱥᱠᱩᱴᱤ ᱴᱷᱮᱱ ᱪᱟᱞᱟᱣ ᱮᱱᱟᱞᱮ ᱱᱤᱛᱚᱜ ᱱᱟᱦᱟᱜ ᱥᱠᱩᱴᱤ ᱫᱚᱠᱟᱱ ᱜᱮᱨᱮᱡᱽ ᱨᱮ, ᱟᱨ ᱚᱸᱰᱮ ᱜᱮ ᱱᱟᱦᱟᱜ ᱠᱟᱹᱴᱤᱡ ᱧᱮᱞ ᱡᱚᱜ ᱦᱚᱪᱚᱭᱟᱞᱮ ᱪᱮᱫ ᱞᱮᱠᱟ ᱨᱮ ᱯᱚᱢᱪᱚᱨᱚᱜ ᱠᱟᱱᱟ ᱟᱡ ᱟᱡ ᱛᱮᱜᱮ᱾ ᱛᱚ ᱱᱟᱣᱟ ᱜᱮ ᱪᱚᱠᱚ ᱞᱮ ᱞᱟᱜᱟᱣ ᱦᱚᱪᱚ ᱞᱮᱫᱼᱟ ᱛᱟᱦᱮᱸ ᱫᱚ, ᱮᱱ ᱨᱮᱦᱚᱸ ᱱᱚᱝᱠᱟ ᱜᱮ ᱯᱚᱢᱯ ᱪᱟᱵᱟᱜ ᱠᱟᱱ ᱜᱮᱭᱟ, ᱪᱮᱫ ᱠᱚ ᱚᱪᱚᱜᱮᱜᱼᱟ ᱠᱚ ᱟᱞᱮ ᱵᱟᱞᱮ ᱴᱷᱤᱠᱟᱹ ᱫᱟᱲᱮᱭᱟᱜ ᱠᱟᱱᱟ᱾ ᱥᱳ ᱱᱤᱛᱚᱜ ᱱᱚᱰᱮ ᱢᱟᱲᱟᱝ ᱫᱚᱦᱤ ᱵᱚᱨᱟ ᱞᱮ ᱡᱚᱢᱮᱜᱼᱟ, ᱟᱨ ᱫᱚᱦᱤ ᱵᱚᱨᱟ ᱱᱚᱰᱮ ᱵᱤᱴᱤ ᱢᱮᱛᱟᱭ ᱠᱟᱹᱱᱟᱹᱧ, "ᱡᱚᱢᱟᱢ ᱪᱮ?" ᱢᱮᱱᱟ, "ᱤᱧ ᱫᱚ ᱵᱟᱹᱧ ᱡᱚᱢᱟ᱾" ᱛᱟᱨᱯᱚᱨᱮ ᱞᱟᱥᱴ ᱨᱮᱫᱚ ᱢᱮᱱᱮᱜᱼᱟ, "ᱤᱧ ᱦᱚᱸᱧ ᱡᱚᱢ ᱜᱮᱭᱟ ᱢᱟᱢᱟ᱾" ᱛᱚ ᱱᱚᱰᱮ ᱵᱟᱞᱮ ᱡᱚᱢ ᱞᱟᱜᱼᱟ ᱛᱟᱦᱮᱸᱫ ᱪᱮᱫ ᱦᱚᱸ ᱵᱨᱮᱠᱯᱷᱟᱥᱴ ᱨᱮ, ᱛᱚ ᱵᱷᱟᱹᱵᱤ ᱠᱮᱜᱼᱟ ᱞᱮ, "ᱪᱚᱞᱚ ᱛᱮᱦᱮᱧ ᱫᱚ ᱫᱚᱦᱤ ᱵᱚᱨᱟ ᱵᱚᱱ ᱡᱚᱢᱟ ᱥᱮᱛᱟᱜ ᱨᱮ, ᱟᱹᱰᱤ ᱫᱤᱱ ᱠᱷᱚᱱᱟᱜ ᱵᱟᱝ ᱡᱚᱢ ᱦᱩᱭ ᱟᱠᱟᱱᱟ᱾" ᱡᱚᱢ ᱵᱟᱲᱟ ᱠᱚ ᱦᱩᱭᱮᱱᱟ ᱟᱨ ᱱᱤᱛᱚᱜ ᱞᱮ ᱚᱰᱚᱠ ᱮᱱᱟᱞᱮ ᱟᱞᱮ ᱜᱮᱨᱮᱡᱽ ᱛᱮ᱾ ᱱᱚᱜᱼᱚᱭ ᱛᱮ ᱞᱟᱦᱟ ᱞᱮ ᱥᱮᱴᱮᱨ ᱮᱱᱟᱞᱮ ᱟᱨ ᱱᱤᱛᱚᱜ ᱠᱟᱹᱴᱤᱡ ᱪᱚᱠᱚ ᱞᱮ ᱧᱮᱞ ᱦᱚᱪᱚ ᱡᱚᱜᱟ ᱪᱮᱫ ᱞᱮᱠᱟ ᱨᱮ ᱯᱚᱢᱪᱚᱨᱚᱜ ᱠᱟᱱᱟ᱾ ᱜᱮᱨᱮᱡᱽ ᱥᱩᱨ ᱨᱮᱜᱮ ᱛᱟᱦᱮᱸ ᱠᱟᱱᱟ ᱱᱚᱜᱼᱚᱭ ᱛᱮᱨᱟ ᱵᱩᱠ ᱥᱴᱳᱨ᱾ ᱛᱚ ᱱᱚᱰᱮ ᱠᱷᱚᱱᱟᱜ ᱜᱮ ᱢᱤᱫᱴᱟᱝ ᱥᱞᱟᱭᱤᱢ ᱤᱫᱤ ᱦᱩᱭᱩᱜ ᱠᱟᱱᱟ ᱦᱚᱯᱚᱱ ᱵᱤᱴᱤ ᱡᱚᱠᱷᱟᱨ᱾ ᱩᱱᱤ ᱧᱮᱞ ᱟᱠᱟᱫ ᱠᱷᱟᱱ ᱫᱚ, ᱱᱚᱰᱮ ᱦᱮᱡ ᱟᱠᱟᱱ ᱠᱷᱟᱱ ᱫᱚ ᱢᱟᱱᱮ ᱵᱟᱭ ᱵᱟᱹᱜᱤᱭᱟ ᱱᱚᱣᱟ ᱥᱞᱟᱭᱤᱢ᱾ ᱛᱚ ᱚᱸᱰᱮ ᱠᱷᱚᱱ ᱤᱫᱤᱭᱟ ᱢᱟᱱᱮ ᱤᱫᱤ ᱜᱮᱭᱟ᱾ ᱥᱳ ᱱᱤᱛᱚᱜ ᱟᱡ ᱯᱟᱯᱟ ᱫᱮᱠᱷᱟᱭ ᱠᱟᱱᱟ, "ᱵᱟᱯᱟ ᱱᱚᱜᱼᱚᱭ ᱥᱞᱟᱭᱤᱢ ᱤᱫᱤ ᱠᱮᱜᱼᱟᱹᱧ᱾" ᱟᱨ ᱱᱚᱰᱮ ᱢᱤᱫᱴᱟᱝ ᱪᱟ ᱫᱚᱠᱟᱱ ᱠᱚ ᱟᱨ ᱢᱤᱫᱴᱟᱝ ᱱᱚᱰᱮ ᱠᱷᱚᱱᱟᱜ ᱫᱚᱦᱤ ᱤᱫᱤ ᱦᱩᱭᱱᱟ ᱱᱟᱦᱟᱜ ᱱᱚᱣᱟ ᱫᱚᱠᱟᱱ ᱠᱷᱚᱱᱟᱜ᱾ ᱟᱨ ᱪᱟᱞᱟᱣ ᱮᱱᱟᱞᱮ, ᱱᱤᱛᱚᱜ ᱚᱰᱚᱠ ᱮᱱᱟᱞᱮ᱾ ᱱᱤᱛᱚᱜ ᱫᱚ ᱚᱲᱟᱜ ᱥᱮᱴᱮᱨ ᱦᱩᱭᱱᱟ᱾ ᱵᱤᱴᱤ ᱞᱤᱧ ᱢᱮᱛᱟᱭ ᱠᱟᱱᱟ, "ᱫᱩ ᱟᱢ ᱫᱚ ᱚᱲᱟᱜ ᱪᱟᱞᱟᱜ ᱢᱮ ᱟᱨ ᱟᱹᱞᱤᱧ ᱫᱚ ᱟᱨ ᱢᱤᱫ ᱫᱷᱟᱣ ᱜᱮᱨᱮᱡᱽ ᱱᱟᱦᱟᱜ ᱞᱤᱧ ᱪᱟᱞᱟᱜᱼᱟ᱾" ᱮᱠᱪᱩᱭᱮᱞᱤ ᱚᱸᱰᱮ ᱜᱮᱨᱮᱡᱽ ᱨᱤᱱᱤᱡ ᱦᱚᱲ ᱢᱮᱱ ᱠᱮᱜᱼᱟ ᱪᱮ ᱱᱚᱣᱟ ᱥᱠᱩᱴᱤ ᱫᱚ ᱵᱟᱹᱜᱤᱭᱟᱜ ᱵᱤᱱ᱾ ᱛᱚ ᱟᱨ ᱫᱚᱲᱦᱟ ᱟᱹᱞᱤᱧ ᱞᱮ ᱦᱮᱡ ᱥᱮᱴᱮᱨ ᱮᱱᱟ ᱚᱲᱟᱜ ᱛᱮ᱾ ᱟᱨ ᱱᱤᱛᱚᱜ ᱫᱚ ᱱᱟᱦᱟᱜ ᱥᱠᱩᱴᱤ ᱫᱚ ᱱᱟᱦᱟᱜ ᱵᱟᱹᱜᱤᱭᱟᱜᱼᱟ ᱞᱤᱧ ᱟᱨ ᱱᱚᱣᱟ ᱵᱟᱭᱤᱠ ᱛᱮ ᱱᱟᱦᱟᱜ ᱪᱟᱞᱟᱜ ᱟᱹᱞᱤᱧ ᱱᱤᱛᱚᱜ ᱫᱚ᱾ ᱟᱨ ᱥᱠᱩᱴᱤ ᱫᱚᱞᱤᱧ ᱵᱟᱹᱜᱤᱭᱟᱜᱼᱟ, ᱵᱟᱭᱤᱠ ᱛᱮᱞᱤᱧ ᱨᱩᱣᱟᱹᱲᱟ᱾ ᱵᱟᱭᱤᱠ ᱠᱚ ᱠᱟᱹᱴᱤᱡ ᱱᱚᱛᱮ ᱨᱮ ᱞᱟᱜᱟ ᱵᱟᱲᱟ ᱡᱚᱜ ᱠᱮᱜᱼᱟᱹᱧ, ᱛᱚ ᱢᱮᱛᱟᱭ ᱠᱟᱹᱱᱟᱹᱧ, "ᱫᱮᱞᱟ ᱟᱞᱟᱝ ᱞᱟᱝ ᱪᱟᱞᱟᱜᱼᱟ, ᱱᱚᱣᱟ ᱵᱟᱭᱤᱠ ᱛᱮ ᱤᱧ ᱞᱟᱜᱟ ᱠᱟᱛᱮᱧ ᱪᱟᱞᱟᱜᱼᱟ ᱟᱨ ᱨᱩᱣᱟᱹᱲ ᱟᱞᱟᱝ ᱱᱚᱣᱟ ᱛᱮᱜᱮ ᱱᱟᱦᱟᱜ᱾" ᱟᱨ ᱱᱚᱣᱟ ᱵᱟᱭᱤᱠ ᱩᱱᱟᱹᱜ ᱦᱟᱢᱟᱞ ᱜᱮᱭᱟ, ᱴᱟᱨᱦᱟᱣ ᱢᱩᱥᱠᱤᱞ᱾ ᱥᱠᱩᱴᱤ ᱞᱤᱧ ᱵᱟᱹᱜᱤᱭᱟ, ᱤᱵᱷᱤᱱᱤᱝ ᱴᱟᱭᱤᱢ ᱨᱮ ᱦᱟᱸᱜ ᱞᱤᱧ ᱤᱫᱤᱭᱟ᱾ ᱟᱨ ᱱᱤᱛᱚᱝ ᱠᱚᱞᱚᱨ ᱫᱚᱠᱟᱱ ᱦᱮᱡ ᱞᱮᱱᱟ ᱛᱟᱦᱮᱸᱫ ᱞᱤᱧ, ᱱᱚᱰᱮ ᱪᱮᱫ ᱦᱚᱸ ᱵᱟᱹᱞᱤᱧ ᱧᱟᱢ ᱞᱮᱫᱼᱟ, ᱡᱟᱦᱟᱸ ᱟᱹᱞᱤᱧ ᱞᱤᱧ ᱫᱚᱨᱠᱟᱨᱚᱜ ᱠᱟᱱᱟ ᱛᱟᱦᱮᱸᱫ ᱫᱚ, ᱚᱱᱟ ᱟᱡ ᱴᱷᱮᱱ ᱮᱵᱮᱞᱮᱵᱚᱞ ᱵᱟᱭ ᱛᱟᱦᱮᱸ ᱠᱟᱱᱟ᱾ ᱥᱳ ᱚᱸᱰᱮ ᱠᱷᱚᱱ ᱫᱚ ᱨᱩᱣᱟᱹᱲ ᱦᱮᱡ ᱮᱱᱟᱞᱤᱧ ᱱᱤᱛᱚᱝ ᱥᱤᱫᱷᱟᱹ ᱚᱲᱟᱜ ᱛᱮ᱾ ᱱᱚᱛᱮ ᱨᱮᱫᱚ ᱢᱮᱱᱟᱜᱼᱟ ᱢᱚᱴᱚᱱ ᱟᱨ ᱟᱹᱞᱩ ᱫᱚ ᱱᱚᱣᱟ ᱫᱚ ᱯᱷᱨᱟᱭ ᱠᱟᱛᱮ ᱫᱚᱦᱚ ᱟᱠᱟᱫ ᱞᱤᱧ᱾ ᱱᱚᱛᱮ ᱨᱮ ᱯᱮᱸᱭᱟᱡᱽ ᱠᱟᱴᱤᱝ ᱪᱟᱹᱞᱩ ᱟᱠᱟᱱ ᱜᱮᱭᱟ, ᱱᱚᱛᱮ ᱨᱮ ᱢᱚᱥᱞᱟ ᱠᱚ ᱱᱟᱦᱟᱜ ᱠᱚᱥᱟ ᱵᱮᱱᱟᱣ ᱦᱩᱭᱩᱜ ᱞᱟᱹᱜᱤᱫ ᱱᱟᱦᱟᱜ᱾ ᱮᱠᱪᱩᱭᱮᱞᱤ ᱚᱱᱛᱮ ᱛᱟᱨᱟ ᱜᱮ ᱛᱟᱦᱮᱸ ᱫᱚ ᱢᱚᱴᱚᱱ ᱟᱨ ᱪᱤᱠᱮᱱ ᱞᱮ ᱥᱟᱵ ᱛᱟᱨᱟ ᱞᱮᱫᱼᱟ᱾ ᱟᱫᱷᱟᱱ ᱦᱚᱲ ᱛᱟᱞᱮ ᱵᱟᱠᱚ ᱡᱚᱢᱟ ᱪᱮ ᱢᱚᱴᱚᱱ, ᱥᱳ ᱩᱱᱠᱩ ᱞᱟᱹᱜᱤᱫ ᱫᱚ ᱪᱤᱠᱮᱱ ᱟᱹᱜᱩ ᱦᱩᱭ ᱞᱮᱱᱟ ᱛᱟᱦᱮᱸ ᱫᱚ᱾ ᱥᱳ ᱱᱤᱛᱚᱜ ᱫᱚ ᱱᱚᱣᱟ ᱠᱚ ᱯᱷᱨᱟᱭ ᱠᱟᱛᱮ ᱫᱚᱦᱚ ᱦᱩᱭ ᱟᱠᱟᱱᱟ᱾ ᱱᱚᱰᱮ ᱱᱤᱛᱚᱝ ᱨᱚᱥᱩᱱ ᱟᱨ ᱟᱫᱟ ᱨᱮᱱᱟᱝ ᱯᱮᱥᱴ ᱱᱚᱰᱮ ᱮᱢ ᱮᱜ ᱟᱹᱧ᱾ ᱟᱨ ᱱᱤᱛᱚᱜ ᱱᱚᱛᱮ ᱨᱮ ᱧᱮᱞ ᱫᱟᱲᱮᱭᱟᱜ ᱠᱟᱱᱟ ᱱᱟᱦᱟᱜ ᱯᱮ, ᱠᱟᱹᱡ ᱫᱷᱟᱨᱟ ᱦᱩᱭ ᱪᱟᱵᱟᱭᱮᱱᱟ ᱱᱟᱦᱟᱜ ᱱᱚᱣᱟ ᱵᱨᱟᱣᱩᱱ ᱠᱟᱞᱟᱨ᱾ ᱥᱳ ᱱᱤᱛᱚᱝ ᱱᱚᱰᱮ ᱮᱢ ᱦᱩᱭᱩᱜ ᱠᱟᱱᱟ, ᱢᱚᱴᱚᱱ ᱮᱢ ᱠᱮᱜ ᱟᱹᱧ ᱟᱨ ᱵᱩᱞᱩᱝ ᱟᱨ ᱥᱟᱥᱟᱝ ᱠᱟᱹᱴᱤᱡ ᱱᱚᱰᱮ ᱢᱟᱲᱟᱝ ᱯᱷᱟᱥᱴ ᱨᱮ ᱮᱢ ᱮᱜ ᱟᱹᱧ᱾ ᱛᱚ ᱱᱤᱛᱚᱜ ᱠᱟᱹᱴᱤᱡ ᱫᱟᱜ ᱠᱚ ᱧᱩ ᱵᱟᱲᱟ ᱦᱩᱭᱩᱜ ᱠᱟᱱᱟ ᱛᱟᱦᱮᱸ ᱫᱚ, ᱮᱱᱟᱝ ᱫᱚᱦᱤ ᱵᱚᱨᱟ ᱡᱚᱢ ᱠᱟᱛᱮ ᱫᱟᱜ ᱠᱚ ᱵᱟᱹᱧ ᱧᱩ ᱞᱟᱜᱼᱟ ᱛᱟᱦᱮᱸ ᱫᱚ᱾ ᱮᱠᱪᱩᱭᱮᱞᱤ ᱤᱫᱤ ᱫᱚ ᱤᱫᱤ ᱞᱟᱜ ᱜᱤᱭᱟᱹᱧ ᱵᱚᱴᱚᱞ ᱨᱮ ᱫᱟᱜ, ᱵᱟᱹᱧ ᱧᱩ ᱞᱟᱜᱼᱟ ᱛᱟᱦᱮᱸ ᱫᱚ᱾ ᱱᱚᱰᱮ